ᱦᱮᱞᱳ, ᱦᱟᱭ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱭ ᱱᱟᱯᱟᱭ ᱜᱮ ᱢᱮᱱᱟᱜ ᱯᱮᱭᱟ, ᱚᱱᱟ ᱥᱟᱶᱛᱮ ᱤᱧ ᱦᱚᱸ ᱵᱮᱥ ᱜᱮ ᱢᱮᱱᱟᱹᱧᱟ᱾ ᱟᱨ ᱡᱟᱣ ᱫᱤᱱ ᱞᱮᱠᱟ ᱜᱮ ᱢᱤᱫᱴᱮᱱ ᱱᱟᱣᱟ ᱵᱷᱤᱰᱤᱭᱳ ᱟᱹᱜᱩ ᱛᱮ ᱤᱧ ᱥᱮᱴᱮᱨ ᱠᱟᱱᱟ ᱟᱯᱮ ᱠᱚ ᱥᱟᱢᱟᱝ ᱨᱮ᱾ ᱟᱨ ᱥᱟᱱᱟᱢ ᱫᱤᱥᱚᱢ ᱯᱮᱲᱟ ᱦᱚᱲ ᱠᱚ ᱟᱨ ᱥᱟᱱᱟᱢ ᱧᱮᱞᱮ ᱠᱚ, ᱥᱟᱱᱟᱢ ᱠᱚᱜᱮ ᱱᱚᱣᱟ ᱠᱩᱠᱞᱤ ᱟᱠᱷᱲᱟ ᱨᱮ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱪᱟᱞᱟᱣ ᱨᱚᱵᱤᱵᱟᱨ ᱡᱟᱦᱟᱸ ᱠᱩᱭᱤᱡᱽ ᱠᱚᱥᱪᱮᱱ ᱛᱟᱦᱮᱸ ᱠᱟᱱᱟ, ᱚᱱᱟ ᱠᱚᱥᱪᱮᱱ ᱨᱮᱱᱟᱜ ᱟᱱᱥᱟᱨ ᱚᱠᱚᱭ ᱮᱢᱟᱫᱟ, ᱚᱠᱚᱭ ᱥᱤᱨᱯᱟᱹ ᱦᱟᱢᱮᱴ ᱠᱮᱫᱟ, ᱚᱱᱟ ᱵᱚᱱ ᱧᱮᱞᱟ᱾ ᱤᱱᱟᱹ ᱛᱟᱭᱚᱢ ᱠᱩᱠᱞᱤ ᱟᱠᱷᱲᱟ ᱨᱮᱵᱚᱱ ᱪᱟᱞᱟᱜᱼᱟ᱾ ᱛᱚ ᱫᱮᱞᱟ ᱵᱷᱤᱰᱤᱭᱳ ᱵᱚᱱ ᱥᱴᱟᱨᱴ ᱠᱟᱜ ᱜᱮ᱾ ᱱᱚᱛᱮ ᱵᱚᱱ ᱧᱮᱞ ᱫᱟᱲᱮᱭᱟᱜ ᱠᱟᱱᱟ, ᱥᱟᱱᱟᱢ ᱦᱚᱲ ᱜᱮ ᱟᱹᱰᱤ ᱵᱮᱥᱴ ᱠᱚ ᱠᱚᱢᱮᱱᱴ ᱞᱮᱫᱼᱟ᱾ ᱱᱩᱠᱩ ᱠᱚ ᱠᱚᱢᱮᱱᱴ ᱢᱩᱫᱽᱨᱮ ᱢᱤᱫ ᱦᱚᱲ ᱜᱮ ᱥᱤᱨᱯᱟᱹ ᱧᱟᱢ ᱠᱮᱫᱟ, ᱱᱚᱛᱮ ᱵᱚᱱ ᱧᱮᱞ ᱫᱟᱲᱮᱭᱟᱜ ᱠᱟᱱᱟ ᱯᱨᱚᱛᱷᱚᱢᱤ ᱥᱚᱨᱮᱱ᱾ ᱛᱚ ᱯᱨᱚᱛᱷᱚᱢᱤ ᱥᱚᱨᱮᱱ, ᱟᱢ ᱡᱩᱫᱤ ᱱᱚᱣᱟ ᱵᱷᱤᱰᱤᱭᱳᱢ ᱧᱮᱞᱮᱜᱼᱟ, ᱛᱚ ᱱᱤᱦᱟᱹᱛᱤ ᱱᱚᱣᱟ ᱦᱳᱣᱟᱴᱥᱮᱯ ᱱᱟᱢᱵᱟᱨ ᱨᱮ ᱠᱩᱠᱞᱤ ᱟᱠᱷᱲᱟ ᱥᱚᱸᱜᱮ ᱮᱢ ᱠᱚᱱᱴᱟᱠᱴᱟ᱾ ᱟᱨ ᱯᱨᱚᱛᱷᱚᱢᱤ ᱥᱚᱨᱮᱱ ᱨᱮ ᱱᱤᱭᱟᱹ ᱵᱟᱨ ᱫᱚ ᱟᱵᱚ ᱥᱮᱠᱮᱱᱰ ᱥᱤᱨᱯᱟᱹ ᱦᱟᱢᱮᱴᱮᱜᱼᱟ᱾ ᱟᱨ ᱥᱮᱠᱮᱱᱰ ᱥᱤᱨᱯᱟᱹ ᱦᱟᱢᱮᱴᱮᱜᱼᱟ ᱯᱨᱚᱛᱷᱚᱢᱤ ᱥᱚᱨᱮᱱ, ᱟᱢ ᱱᱚᱣᱟ ᱠᱩᱠᱞᱤ ᱟᱠᱷᱲᱟ ᱯᱟᱥᱴᱟ ᱥᱮᱱ ᱠᱷᱚᱱ 4 ᱥᱴᱟᱨ ᱜᱤᱯᱷᱴ ᱟᱪᱤᱵᱷ ᱨᱮᱭᱟᱜ ᱢᱚᱠᱟᱢ ᱧᱟᱢ ᱟᱠᱟᱫᱼᱟ᱾ ᱛᱚ ᱱᱤᱦᱟᱹᱛᱤ 4 ᱥᱴᱟᱨ ᱜᱤᱯᱷᱴ ᱟᱪᱤᱵᱷ ᱨᱮᱭᱟᱜ ᱮᱢ ᱨᱤᱠᱟᱹᱭᱟ᱾ ᱟᱨ ᱛᱮᱦᱮᱧᱟᱜ ᱥᱟᱱᱰᱮ ᱞᱮᱠᱟᱛᱮ ᱠᱩᱠᱞᱤ ᱛᱟᱦᱮᱱ ᱠᱟᱱᱟ ᱡᱮ ᱯᱟᱧᱪᱮᱛ ᱵᱩᱨᱩ ᱫᱚ ᱚᱠᱟ ᱫᱤᱥᱚᱢ ᱨᱮ ᱢᱮᱱᱟᱜᱼᱟ? ᱯᱟᱧᱪᱮᱛ ᱵᱩᱨᱩ ᱫᱚ ᱚᱠᱟ ᱫᱤᱥᱚᱢ ᱨᱮ ᱢᱮᱱᱟᱜᱼᱟ? ᱟᱨ ᱱᱚᱣᱟ ᱨᱮᱭᱟᱜ ᱟᱱᱥᱟᱨ ᱡᱩᱫᱤ ᱡᱟᱦᱟᱸᱭ ᱵᱚᱱ ᱵᱟᱲᱟᱭᱟ, ᱱᱤᱦᱟᱹᱛᱤ ᱞᱟᱛᱟᱨ ᱨᱮ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ ᱟᱨ ᱥᱤᱨᱯᱟᱹ ᱦᱟᱢᱮᱴ ᱛᱟᱵᱚᱱ ᱯᱮ᱾ ᱡᱟᱫᱟ ᱥᱮ ᱡᱟᱫᱟ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱜᱟᱛᱮ ᱠᱚ ᱴᱷᱮᱱ ᱥᱮᱭᱟᱨ ᱛᱟᱵᱚᱱ ᱯᱮ, ᱟᱨ ᱜᱟᱛᱮ ᱠᱚᱦᱚᱸ ᱱᱟᱯᱟᱭ ᱱᱟᱯᱟᱭ ᱥᱤᱨᱯᱟᱹ ᱦᱟᱢᱮᱴ ᱨᱮᱭᱟᱜ ᱢᱚᱠᱟ ᱮᱢᱟ ᱠᱚ ᱛᱟᱵᱚᱱ ᱯᱮ᱾ ᱢᱟ ᱮᱱᱠᱷᱟᱱ ᱥᱟᱱᱟᱢ ᱫᱤᱥᱚᱢ ᱯᱮᱲᱟ ᱦᱚᱲ ᱠᱚ ᱟᱨ ᱢᱤᱫ ᱫᱷᱟᱣ ᱠᱩᱠᱞᱤ ᱟᱠᱷᱲᱟ ᱯᱟᱥᱴᱟ ᱥᱮᱱ ᱠᱷᱚᱱ ᱥᱟᱱᱟᱢ ᱠᱚ ᱥᱟᱹᱜᱩᱱ ᱡᱚᱦᱟᱨ᱾